ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱜᱩᱨᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱞᱚ ᱵᱤᱨ ᱵᱟᱭᱥᱤ ᱨᱮ ᱫᱤᱥᱤᱭᱟᱹ ᱠᱚ ᱥᱮᱴᱮᱨ ᱞᱟᱹᱜᱤᱫ ᱱᱮᱣᱛᱟ ᱜᱤᱨᱟᱹ᱾ ᱠᱷᱮᱨᱣᱟᱞ ᱥᱟᱱᱛᱟᱲ ᱥᱟᱶᱛᱟ ᱨᱮ ᱟᱹᱰᱤ ᱞᱮᱠᱟᱱ ᱟᱹᱨᱤᱪᱟᱹᱞᱤ ᱢᱮᱱᱟᱜᱼᱟ᱾ ᱥᱟᱶᱛᱟ ᱪᱟᱨᱪᱟᱣ ᱞᱟᱹᱜᱤᱫ ᱥᱟᱶᱛᱟ ᱠᱟᱴᱟᱢᱳ ᱢᱮᱱᱟᱜᱼᱟ᱾ ᱚᱱᱟ ᱞᱟᱹᱜᱤᱫ ᱛᱮ ᱥᱟᱶᱛᱟ ᱥᱟᱱᱛᱟᱲ ᱟᱹᱰᱤ ᱜᱚᱴᱟᱝ ᱴᱚᱴᱷᱟ ᱨᱮ ᱦᱟᱹᱴᱤᱧ ᱢᱮᱱᱟᱜ ᱠᱚᱣᱟ᱾ ᱡᱮᱞᱮᱠᱟ ᱫᱷᱟᱲ ᱫᱤᱥᱚᱢ, ᱵᱩᱜᱽᱲᱤ ᱫᱤᱥᱚᱢ, ᱥᱤᱞᱫᱟᱹ ᱫᱤᱥᱚᱢ, ᱱᱚᱝᱠᱟ ᱜᱮ ᱱᱟᱱᱟ ᱦᱩᱱᱟᱹᱨ ᱟᱹᱰᱤ ᱟᱛᱷᱟᱢ ᱴᱚᱴᱷᱟ ᱛᱮ ᱦᱟᱹᱴᱤᱧ ᱢᱮᱱᱟᱜᱼᱟ᱾ ᱥᱟᱶᱛᱟ ᱠᱟᱴᱷᱟᱢᱳ ᱨᱮ ᱢᱮᱱᱟᱜ ᱠᱚ ᱢᱟᱹᱡᱷᱤ ᱯᱟᱨᱜᱟᱱᱟ, ᱱᱟᱭᱠᱮ ᱯᱟᱨᱟᱱᱤᱠ ᱮᱢᱟᱱ ᱠᱚ᱾ ᱟᱹᱛᱩ ᱨᱮ ᱡᱮᱞᱮᱠᱟ ᱩᱱᱤ ᱢᱟᱹᱡᱷᱤ ᱠᱷᱚᱱ ᱮᱛᱚᱦᱚᱵ ᱠᱟᱛᱮ ᱥᱟᱱᱟᱢ ᱢᱟᱹᱱ ᱟᱨ ᱢᱟᱹᱱᱢᱤ ᱠᱚ ᱢᱮᱱᱟᱜ ᱠᱚᱣᱟ, ᱡᱟᱦᱟᱸᱭ ᱫᱚ ᱟᱹᱛᱩ ᱠᱚ ᱪᱟᱞᱟᱣᱟ᱾ ᱴᱷᱤᱠ ᱚᱱᱠᱟ ᱜᱮ ᱫᱤᱥᱚᱢ ᱡᱟᱠᱟᱛ ᱥᱟᱱᱛᱟᱲ ᱥᱟᱶᱛᱟ ᱪᱟᱨᱪᱟᱣ ᱞᱟᱹᱜᱤᱫ ᱫᱤᱥᱚᱢ ᱢᱟᱹᱡᱷᱤ ᱯᱟᱨᱜᱟᱱᱟ ᱢᱮᱱᱟᱜ ᱠᱚᱣᱟ᱾ ᱞᱚ ᱵᱤᱨ ᱵᱤᱪᱟᱹᱨ ᱵᱟᱹᱭᱥᱤ ᱫᱚ ᱢᱤᱫ ᱢᱟᱨᱟᱝ ᱵᱤᱪᱟᱹᱨ ᱵᱟᱹᱭᱥᱤ, ᱚᱸᱰᱮ ᱡᱚᱛᱚ ᱠᱷᱚᱱ ᱢᱟᱨᱟᱝ ᱵᱤᱪᱟᱹᱨ ᱵᱟᱹᱭᱥᱤ ᱦᱩᱭᱩᱜᱼᱟ᱾ ᱟᱹᱛᱩ ᱚᱲᱟᱜ ᱨᱮ ᱥᱤᱨᱡᱟᱹᱣ ᱟᱠᱟᱱ ᱟᱱᱟᱴ ᱮᱴᱠᱮᱴᱚᱬᱮ ᱠᱷᱚᱱ ᱡᱚᱛᱚ ᱟᱹᱛᱩ ᱢᱟᱹᱡᱷᱤ ᱵᱟᱝ ᱠᱚ ᱥᱟᱞᱟ ᱜᱚᱴᱟ ᱫᱟᱲᱮᱭᱟᱜᱼᱟ ᱟᱨ ᱚᱱᱟ ᱟᱱᱟᱴ ᱠᱮᱨᱢᱮ ᱠᱮᱨᱢᱮ ᱛᱮ ᱟᱹᱰᱤ ᱢᱟᱨᱟᱝ ᱤᱫᱤᱜᱼᱟ᱾ ᱩᱱ ᱫᱚ ᱚᱱᱟ ᱟᱱᱟᱴ ᱥᱚᱦᱞᱮ ᱥᱟᱞᱟ ᱜᱚᱴᱟ ᱞᱟᱹᱜᱤᱫ ᱞᱚ ᱵᱤᱨ ᱵᱤᱪᱟᱹᱨ ᱵᱟᱹᱭᱥᱤ ᱨᱮᱠᱚ ᱪᱟᱞᱟᱜᱼᱟ᱾ ᱞᱚ ᱵᱤᱨ ᱵᱤᱪᱟᱹᱨ ᱵᱟᱹᱭᱥᱤ ᱫᱚ ᱥᱮᱨᱢᱟ ᱨᱮ ᱢᱤᱫ ᱫᱷᱟᱣ ᱜᱮ ᱦᱩᱭᱩᱜᱼᱟ᱾ ᱥᱟᱶᱛᱟ ᱨᱮ ᱢᱮᱱᱟᱜ ᱱᱮᱣᱛᱟ ᱜᱤᱨᱟᱹ ᱠᱚ ᱢᱩᱫᱽᱨᱮ ᱥᱟᱨᱡᱚᱢ ᱜᱤᱨᱟᱹ ᱛᱟᱞᱟᱛᱮ ᱞᱚ ᱵᱤᱨ ᱵᱤᱪᱟᱹᱨ ᱵᱟᱹᱭᱥᱤ ᱦᱩᱭᱩᱜᱼᱟ᱾ ᱚᱱᱟ ᱥᱟᱨᱡᱚᱢ ᱜᱤᱨᱟᱹ ᱛᱮ ᱦᱚᱦᱚ ᱟᱠᱟᱱ ᱫᱤᱥᱚᱢ ᱨᱮᱱ ᱟᱹᱰᱤ ᱜᱚᱴᱟᱝ, ᱢᱮᱱᱮᱫ 12 ᱜᱚᱴᱟᱝ ᱰᱷᱮᱨ ᱜᱚᱴᱟᱝ ᱴᱚᱴᱷᱟ ᱨᱮᱱ ᱢᱟᱹᱡᱷᱤ ᱯᱟᱨᱜᱟᱱᱟ ᱟᱛᱮ ᱜᱩᱱᱤ ᱜᱩᱨᱤᱵ ᱠᱚᱦᱚᱸ ᱥᱮᱸᱫᱽᱨᱟ ᱛᱟᱞᱟᱛᱮ ᱞᱚ ᱵᱤᱨ ᱵᱟᱹᱭᱥᱤ ᱵᱤᱪᱟᱹᱨ ᱨᱮᱠᱚ ᱥᱚᱦᱚᱨ ᱥᱮᱱᱚᱜᱼᱟ᱾ ᱚᱱᱟ ᱥᱮᱸᱫᱽᱨᱟ ᱵᱤᱨ ᱨᱮ ᱢᱮᱱᱟᱜ ᱥᱩᱛᱤᱱ ᱴᱟᱺᱰᱤ ᱨᱮ ᱥᱮᱸᱫᱽᱨᱟ ᱢᱩᱪᱟᱹᱫ ᱦᱤᱞᱚᱜ ᱥᱟᱶᱛᱟ ᱨᱮ ᱥᱤᱨᱡᱟᱹᱣ ᱟᱠᱟᱱ ᱢᱟᱨᱟᱝ ᱢᱟᱨᱟᱝ ᱟᱱᱟᱴᱚᱠ ᱜᱟᱞᱚᱪ ᱜᱚᱴᱟᱭᱟ᱾ ᱱᱚᱣᱟ ᱜᱮ ᱠᱷᱮᱨᱣᱟᱞ ᱥᱟᱱᱛᱟᱲ ᱥᱟᱶᱛᱟ ᱨᱮ ᱞᱚ ᱵᱤᱨ ᱵᱤᱪᱟᱹᱨ ᱵᱟᱹᱭᱥᱤ ᱠᱚ ᱢᱮᱛᱟᱜᱼᱟ᱾ ᱚᱱᱟ ᱥᱮᱸᱫᱽᱨᱟ ᱞᱚ ᱵᱤᱨ ᱵᱟᱹᱭᱥᱤ ᱵᱟᱠᱷᱨᱟ ᱱᱮᱣᱛᱟ ᱥᱟᱸᱫᱮᱥ ᱮ ᱮᱢ ᱠᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ, ᱚᱱᱟ ᱥᱟᱶᱛᱮ ᱯᱨᱚᱠᱤᱛᱤ ᱵᱟᱧᱪᱟᱣ ᱳ ᱟᱹᱫᱤᱵᱟᱹᱥᱤ ᱵᱟᱧᱪᱟᱣ ᱢᱚᱧᱪᱚ ᱨᱮᱱ ᱟᱦᱵᱟᱭᱚᱠ ᱢᱟᱱᱚᱛᱟᱱ ᱥᱩᱯᱮᱱ ᱦᱮᱢᱵᱽᱨᱚᱢ᱾ ᱪᱮᱫ ᱮ ᱞᱟᱹᱭ ᱠᱮᱫᱟ, ᱚᱱᱟ ᱜᱮᱵᱚᱱ ᱟᱸᱡᱚᱢ ᱞᱮᱜᱮ᱾ ᱯᱩᱨᱩᱞᱤᱭᱟᱹ ᱟᱡᱚᱫᱤᱭᱟᱹ ᱵᱩᱨᱩ ᱪᱚᱴ ᱠᱷᱚᱱ ᱥᱟᱹᱜᱩᱱ ᱠᱷᱚᱵᱚᱨᱤᱭᱟᱹ ᱞᱳᱠᱮᱱᱫᱨᱚ ᱥᱚᱨᱮᱱᱟᱜ ᱨᱤᱯᱳᱨᱴ᱾ ᱥᱟᱱᱟᱢ ᱠᱚ ᱡᱚᱦᱟᱨ᱾ ᱛᱮᱦᱮᱧ ᱵᱚᱱ ᱧᱟᱢ ᱟᱠᱟᱫᱮᱭᱟ, ᱡᱟᱦᱟᱸᱭ ᱫᱚ ᱢᱮᱱ ᱜᱟᱱᱚᱜᱼᱟ ᱟᱡᱚᱫᱤᱭᱟᱹ ᱵᱩᱨᱩ ᱨᱮᱱ ᱜᱮ ᱡᱟᱦᱟᱸ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ ᱢᱮᱱᱟᱜᱼᱟ, ᱚᱱᱟ ᱢᱚᱧᱪᱚ ᱨᱮᱱ ᱟᱦᱵᱟᱭᱚᱠ ᱵᱚᱱ ᱧᱟᱢ ᱟᱠᱟᱫᱮᱭᱟ᱾ ᱱᱚᱰᱮ ᱢᱮᱱᱟᱭᱟ ᱢᱟᱱᱚᱛᱟᱱ ᱥᱩᱯᱤᱱ ᱦᱮᱢᱵᱨᱚᱢ ᱜᱚᱢᱠᱮ, ᱱᱩᱭ ᱠᱟᱹᱴᱤᱡ ᱵᱚᱱ ᱠᱩᱞᱤᱭᱮᱭᱟ᱾ ᱟᱪᱪᱷᱟ, ᱱᱚᱜᱼᱚᱭ ᱟᱞᱮ ᱞᱮ ᱟᱸᱡᱚᱢᱮᱫᱟ ᱥᱮᱸᱫᱽᱨᱟ ᱥᱩᱨᱩᱜ ᱠᱟᱱᱟ, ᱛᱚ ᱥᱮᱸᱫᱽᱨᱟ ᱥᱩᱨ ᱢᱟ ᱥᱩᱨᱩᱜ ᱠᱟᱱ, ᱥᱮᱸᱫᱽᱨᱟ ᱫᱚ ᱚᱠᱟ ᱡᱚᱦᱚᱜ ᱥᱮᱸᱫᱽᱨᱟ ᱦᱩᱭᱩᱜ ᱛᱟᱦᱮᱱᱟ ᱱᱚᱰᱮ ᱫᱚ? ᱦᱟᱱᱮ ᱦᱤᱦᱤᱲᱤ ᱯᱤᱯᱤᱲᱤ ᱠᱷᱚᱱ ᱥᱮᱸᱫᱽᱨᱟ ᱫᱚ ᱚᱱᱟ ᱢᱤᱫᱴᱟᱝ ᱫᱤᱱ ᱨᱮᱜᱮ ᱦᱩᱭᱩᱜᱼᱟ᱾ ᱚᱱᱟ ᱫᱚ ᱦᱩᱭᱩᱜ ᱠᱟᱱᱟ ᱵᱟᱹᱭᱥᱟᱹᱠᱷ ᱠᱩᱱᱟᱹᱢᱤ, ᱡᱟᱦᱟᱸ ᱫᱚ ᱵᱩᱫᱽᱫᱷᱚ ᱯᱩᱨᱱᱤᱢᱟ ᱠᱚ ᱢᱮᱛᱟᱜ ᱠᱟᱱᱟ᱾ ᱚᱱᱟ ᱢᱟᱦᱟ ᱨᱮᱜᱮ ᱠᱤᱱᱛᱩ ᱥᱮᱸᱫᱽᱨᱟ ᱫᱚ ᱦᱩᱭᱩᱜᱼᱟ᱾ ᱟᱫᱚ ᱱᱚᱜᱼᱚᱭ ᱡᱮ ᱥᱮᱸᱫᱽᱨᱟ ᱢᱟ ᱦᱩᱭᱩᱜ, ᱱᱚᱰᱮ ᱫᱚ ᱪᱮᱫ, ᱚᱠᱚᱭ ᱚᱠᱚᱭ ᱠᱚ ᱥᱮᱸᱫᱽᱨᱟ ᱠᱚ ᱦᱮᱡ ᱫᱟᱲᱮᱭᱟ ᱛᱟᱵᱚᱱᱟ? ᱥᱮᱸᱫᱽᱨᱟ ᱫᱚ ᱱᱚᱰᱮ ᱫᱚ ᱦᱤᱡᱩᱜ ᱱᱟᱥᱮᱱᱟᱜ, ᱢᱟᱱᱮ ᱪᱮᱫ ᱤᱧ ᱢᱮᱱᱟ, ᱠᱟᱹᱴᱤᱡ ᱵᱷᱮᱫᱽ ᱠᱚ ᱢᱮᱱᱟᱜ ᱟᱠᱟᱫ ᱜᱮᱭᱟ ᱱᱚᱣᱟ ᱥᱮᱸᱫᱽᱨᱟ ᱦᱤᱡᱩᱜ ᱞᱮᱠᱟ ᱛᱮᱫᱚ᱾ ᱠᱟᱨᱚᱱ ᱪᱮᱫᱟᱜ ᱥᱮ ᱦᱟᱱᱮ ᱟᱹᱰᱤ ᱥᱮᱫᱟᱭ ᱠᱷᱚᱱᱟᱜ ᱟᱵᱚ ᱵᱚᱱ ᱢᱮᱱ ᱟᱠᱟᱫᱟ ᱡᱮ ᱡᱟᱦᱟᱸᱭ ᱠᱚᱲᱟ ᱜᱤᱫᱽᱨᱟᱹ ᱟᱡᱚᱫᱤᱭᱟᱹ ᱥᱮᱸᱫᱽᱨᱟ ᱵᱟᱭ ᱪᱟᱞᱟᱣ ᱟᱠᱟᱱᱟ, ᱩᱱᱤ ᱫᱚ ᱮᱸᱜᱟᱛ ᱠᱩᱠᱷᱤ ᱨᱮᱜᱮ ᱦᱮᱱᱟᱜ ᱟᱠᱟᱫᱮᱭᱟ᱾ ᱟᱨ ᱡᱟᱦᱟᱸᱭ ᱠᱩᱲᱤ ᱜᱤᱫᱽᱨᱟᱹ ᱪᱟᱠᱚᱞᱛᱟᱹᱲᱤ ᱪᱷᱟᱛᱟ ᱵᱟᱭ ᱥᱮᱱ ᱟᱠᱟᱱᱟ, ᱩᱱᱤ ᱦᱚᱸ, ᱩᱱᱤ ᱫᱚ ᱟᱹᱣᱨᱤ ᱠᱩᱲᱤ ᱜᱤᱫᱽᱨᱟᱹᱜᱼᱟ ᱥᱮ ᱩᱱᱤ ᱦᱚᱸ ᱮᱸᱜᱟᱛ ᱠᱩᱠᱷᱤ ᱨᱮᱜᱮ ᱢᱮᱱᱟᱜ ᱟᱠᱟᱫᱮᱭᱟ᱾ ᱟᱫᱚ ᱢᱮᱱᱫᱚ ᱟᱡᱚᱫᱤᱭᱟᱹ ᱥᱮᱸᱫᱽᱨᱟ ᱦᱤᱡᱩᱜ ᱞᱟᱹᱜᱤᱫ ᱛᱮᱫᱚ ᱡᱮᱢᱚᱱ ᱯᱳᱭᱞᱳ ᱨᱮ ᱡᱟᱦᱟᱸ ᱢᱟᱱᱟ ᱢᱮᱱᱟᱜ ᱟᱠᱟᱫᱟ, ᱚᱱᱟ ᱫᱚ ᱡᱩᱫᱤ ᱚᱲᱟᱜ ᱦᱚᱲ ᱠᱚ ᱢᱮᱛᱟᱣᱟᱫ ᱢᱮᱭᱟ ᱡᱮ ᱟᱞᱚᱢ ᱪᱟᱞᱟᱜᱼᱟ, ᱛᱟᱦᱚᱞᱮ ᱚᱱᱟ ᱴᱷᱮᱱ ᱫᱚ ᱵᱟᱝ ᱦᱤᱡᱩᱜ ᱜᱮ ᱱᱟᱯᱟᱭᱟ ᱢᱮᱱᱛᱮᱧ ᱢᱚᱱᱮᱭᱟ᱾ ᱟᱨ ᱥᱟᱶ ᱥᱟᱶᱛᱮ ᱚᱲᱟᱜ ᱨᱮᱱ ᱦᱚᱲ ᱠᱚᱦᱚᱸ ᱱᱤᱭᱟᱹ ᱵᱟᱲᱟᱭ ᱞᱮᱠ ᱠᱟᱱᱟ ᱡᱮ ᱟᱡᱚᱫᱤᱭᱟᱹ ᱥᱮᱸᱫᱽᱨᱟ ᱡᱚᱠᱷᱚᱱ ᱜᱮ ᱡᱟᱦᱟᱸᱭ ᱵᱟᱵᱟ ᱦᱚᱲ ᱥᱮ ᱡᱟᱦᱟᱸᱭ ᱠᱚᱲᱟ ᱜᱤᱫᱽᱨᱟᱹᱭ ᱥᱟᱯᱲᱟᱜ ᱠᱟᱱᱟᱭ, ᱩᱱ ᱡᱚᱠᱷᱚᱱ ᱫᱚ ᱩᱱᱤ ᱫᱚ ᱱᱟ ᱥᱩᱪᱚᱠ ᱥᱮ ᱵᱟᱝ ᱢᱮᱱ ᱫᱚ ᱮᱠᱟᱞ ᱜᱮ ᱟᱞᱚᱵᱚᱱ ᱨᱤᱠᱟᱹᱭ ᱢᱟ᱾ ᱩᱱᱤ ᱫᱚ ᱦᱮᱡ ᱦᱚᱪᱚᱱᱮ, ᱪᱮᱫᱟᱜ ᱥᱮ ᱩᱱᱤ ᱫᱚ ᱵᱟᱭ ᱦᱮᱡ ᱞᱮᱱᱠᱷᱟᱱ ᱚᱱᱮ ᱵᱚᱱ ᱢᱮᱱ ᱟᱠᱟᱫ ᱡᱮ ᱮᱸᱜᱟᱛ ᱠᱩᱠᱷᱤ ᱨᱮᱜᱮ ᱢᱮᱱᱟᱜ ᱟᱠᱟᱫᱮᱭᱟ᱾ ᱟᱫᱚ ᱱᱚᱰᱮ ᱦᱮᱡ ᱞᱮᱱᱠᱷᱟᱱ ᱚᱱᱮ ᱚᱱᱟ ᱡᱟᱦᱟᱸᱧ ᱢᱮᱱ ᱠᱮᱫ ᱡᱮ ᱢᱟᱱᱟ ᱛᱟᱦᱮᱸ ᱞᱮᱱᱠᱷᱟᱱ ᱫᱚ ᱵᱟᱝ ᱦᱤᱡᱩᱜ ᱜᱮ ᱱᱟᱯᱟᱭᱟ᱾ ᱛᱚᱵᱮ ᱦᱤᱡᱩᱜ ᱠᱟᱛᱮᱫ ᱦᱚᱸ ᱱᱚᱰᱮ ᱠᱷᱚᱱᱟᱜ ᱨᱩᱣᱟᱹᱲ ᱪᱟᱞᱟᱜᱼᱟᱭ ᱥᱮ ᱵᱟᱝ, ᱱᱚᱣᱟ ᱦᱚᱸ ᱟᱹᱰᱤ ᱢᱟᱨᱟᱝ ᱢᱤᱫᱴᱟᱝ ᱠᱩᱠᱞᱤ ᱛᱟᱦᱮᱱᱟ᱾ ᱟᱨ ᱚᱱᱟ ᱦᱚᱛᱮᱡ ᱛᱮ ᱡᱟᱦᱟᱸᱭ ᱵᱟᱯᱞᱟᱦᱟᱱ ᱠᱚᱫᱚ ᱵᱟᱹᱦᱩ ᱛᱮᱫᱟᱜ ᱢᱮᱲᱦᱮᱫ ᱥᱟᱠᱚᱢ ᱠᱚᱠᱚ ᱛᱩᱫ ᱟᱹᱜᱩᱭᱟ᱾ ᱟᱨ ᱡᱟᱦᱟᱸᱭ ᱠᱚ ᱱᱚᱝᱠᱟ ᱫᱩᱞᱟᱹᱲ ᱫᱩᱯᱩᱞᱟᱹᱲ ᱢᱮᱱᱟᱜ ᱟᱠᱟᱫ ᱛᱟᱠᱚ ᱫᱚ ᱫᱩᱞᱟᱹᱲ ᱫᱩᱞᱟᱹᱲᱤᱭᱟᱹ, ᱱᱩᱠᱩ ᱫᱚ ᱫᱩᱞᱟᱹᱲᱤᱭᱟᱹ ᱠᱚᱣᱟᱜ ᱡᱟᱦᱟᱱᱟᱜ ᱪᱤᱱᱦᱟᱹ ᱠᱚ ᱟᱹᱜᱩ ᱛᱚᱨᱟᱭᱟ᱾ ᱟᱨ ᱤᱱᱟᱹ ᱛᱟᱭᱚᱢ ᱱᱚᱰᱮ ᱠᱷᱚᱱᱟᱜ ᱡᱩᱫᱤ ᱵᱤᱱᱟᱹ ᱛᱚᱦᱚᱫ ᱦᱟᱲᱟᱜ ᱠᱟᱛᱮᱫ ᱡᱩᱫᱤ ᱨᱩᱣᱟᱹᱲᱟ, ᱮᱸᱰᱮᱠᱷᱟᱱ ᱫᱚ ᱟᱹᱰᱤ ᱞᱟᱸᱫᱟ ᱞᱟᱸᱫᱟ ᱛᱮ ᱚᱱᱟ ᱫᱚ ᱟᱨᱚ ᱛᱤᱨᱮ ᱥᱮ ᱡᱟᱦᱟᱸ ᱠᱟᱹᱴᱩᱵ ᱨᱮ ᱟᱨᱚ ᱦᱚᱨᱚᱜ ᱨᱩᱣᱟᱹᱲᱚᱜᱼᱟ᱾ ᱟᱪᱪᱷᱟ, ᱱᱚᱜᱼᱚᱭ ᱡᱮᱢ ᱞᱟᱹᱭ ᱠᱮᱫ ᱡᱟᱦᱟᱸᱭ ᱠᱚ ᱫᱩᱞᱟᱹᱲ ᱫᱩᱯᱩᱞᱟᱹᱲ ᱢᱮᱱᱟᱜ ᱛᱟᱠᱚᱣᱟ, ᱡᱟᱦᱟᱸᱭ ᱡᱩᱫᱤ ᱵᱟᱹᱱᱩᱜᱼᱟ, ᱩᱱᱠᱩ ᱠᱚᱫᱚ ᱠᱚ ᱦᱮᱡ ᱫᱟᱲᱮᱭᱟᱜᱼᱟ ᱥᱮ ᱵᱟᱝᱟ? ᱦᱮᱸ, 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 ᱦᱮᱡ ᱫᱟᱲᱮᱭᱟᱜᱼᱟ ᱠᱚ᱾ ᱱᱚᱰᱮ ᱫᱚ ᱢᱤᱫ ᱠᱟᱛᱷᱟ ᱛᱮ ᱢᱮᱱ ᱜᱟᱱᱚᱜᱼᱟ ᱡᱮ ᱛᱤᱨᱞᱟᱹ ᱠᱚ ᱵᱟᱫ ᱠᱟᱛᱮ ᱥᱟᱱᱟᱢ ᱠᱚᱜᱮ ᱱᱚᱰᱮ ᱫᱚ ᱦᱤᱡᱩᱜ ᱨᱮᱱᱟᱜ ᱟᱹᱭᱫᱟᱹᱨ ᱫᱚ ᱢᱮᱱᱟᱜ ᱟᱠᱟᱫ ᱜᱮᱭᱟ᱾ ᱟᱪᱪᱷᱟ, ᱩᱱᱠᱩ ᱡᱩᱫᱤ ᱠᱚ ᱦᱤᱡᱩᱜᱼᱟ, ᱩᱱᱠᱩ ᱫᱚ ᱢᱟᱱᱮ ᱪᱮᱫ ᱞᱮᱠᱟ ᱱᱤᱭᱚᱢ ᱠᱟᱛᱮ ᱠᱚ ᱦᱤᱡᱩᱜᱼᱟ? ᱩᱱᱠᱩ ᱨᱮᱱ ᱛᱚ ᱮᱨᱟ ᱠᱚ ᱵᱟᱝ ᱠᱚ ᱛᱟᱦᱮᱱᱟ, ᱛᱟᱦᱚᱞᱮ ᱠᱷᱟᱱ ᱫᱚ ᱩᱱᱤ ᱪᱮᱫ ᱞᱮᱠᱟ ᱱᱤᱭᱚᱢ ᱠᱟᱛᱮ ᱦᱤᱡᱩᱜᱼᱟ? ᱦᱮᱸ, ᱚᱱᱠᱟ ᱠᱷᱟᱱ ᱫᱚ ᱡᱮᱢᱚᱱ ᱡᱟᱦᱟᱸᱭ ᱠᱚᱨᱮᱱ ᱡᱩᱫᱤ ᱱᱚᱝᱠᱟ ᱥᱟᱹᱜᱟᱹᱭ ᱛᱟᱦᱮᱱᱟ, ᱡᱟᱦᱟᱸᱭ ᱠᱚᱨᱮᱱ ᱛᱤᱨᱤ ᱡᱩᱨᱤ ᱦᱚᱲ ᱫᱚ ᱮᱨᱟ ᱛᱮᱫᱟᱜ ᱥᱮ ᱵᱟᱹᱦᱩᱣᱟᱜ ᱢᱮᱲᱦᱮᱫ ᱥᱟᱠᱚᱢᱮ ᱟᱹᱜᱩᱭᱟ᱾ ᱟᱨ ᱱᱚᱝᱠᱟ ᱡᱟᱦᱟᱸᱭ ᱥᱟᱹᱜᱟᱹᱭ ᱡᱚᱯᱲᱟᱣ ᱦᱮᱱᱟᱜᱼᱟ, ᱩᱱᱠᱩ ᱫᱚ ᱫᱩᱞᱟᱹᱲᱤᱭᱟᱹ ᱠᱚᱣᱟᱜ ᱦᱳᱭ ᱢᱟᱞᱟ ᱢᱩᱫᱟᱹᱢ ᱡᱟᱦᱟᱸ ᱜᱮ, ᱚᱱᱟ ᱠᱚ ᱟᱛᱮᱫ ᱠᱚ ᱦᱤᱡᱩᱜᱼᱟ᱾ ᱟᱨ ᱡᱟᱦᱟᱸᱭ ᱠᱚᱣᱟᱜ ᱚᱱᱟ ᱠᱚ ᱪᱮᱫ ᱦᱚᱸ ᱵᱟᱹᱱᱩᱜᱼᱟ, ᱩᱱᱠᱩ ᱫᱚ ᱚᱱᱟ ᱚᱲᱟᱜ ᱠᱷᱚᱱᱟᱜ ᱡᱟᱦᱟᱸ ᱞᱩᱵᱩᱜ ᱯᱚᱴᱚᱢ ᱠᱚ ᱟᱹᱜᱩᱭᱮᱫ, ᱜᱩᱲ ᱠᱚ ᱟᱹᱜᱩᱭᱮᱫ, ᱱᱚᱣᱟ ᱠᱚᱜᱮ ᱠᱚ ᱟᱹᱜᱩ ᱛᱚᱨᱟᱭᱟ᱾ ᱥᱟᱶᱛᱮ ᱡᱩᱫᱤ ᱚᱱᱠᱟ ᱱᱤᱥᱟᱱᱟ ᱞᱮᱠᱟᱱᱟᱜ ᱡᱟᱦᱟᱱᱟᱜ ᱜᱮ, ᱡᱟᱦᱟᱸᱭ ᱢᱟᱱᱮ ᱟᱡᱨᱮᱱ ᱜᱩᱨᱩᱡᱚᱱᱟᱜ ᱦᱚᱭᱛᱳ ᱜᱟᱢᱪᱷᱟᱭ ᱟᱹᱜᱩ ᱛᱚᱨᱟ ᱠᱮᱫᱟ, ᱥᱮ ᱟᱡ ᱜᱚᱜᱚᱣᱟᱜ ᱡᱟᱦᱟᱱᱟᱜ ᱮ ᱟᱹᱜᱩ ᱛᱚᱨᱟ ᱠᱮᱫᱟᱭ, ᱦᱚᱭᱛᱳ ᱯᱟᱹᱧᱪᱤ, ᱱᱚᱣᱟ ᱠᱚ ᱥᱟᱶᱛᱮ ᱚᱱᱟ ᱞᱩᱵᱩᱜ ᱯᱚᱴᱚᱢ ᱟᱛᱮᱫ ᱦᱤᱡᱩᱜ ᱜᱮ ᱞᱟᱹᱠᱛᱤ ᱦᱮᱱᱟᱜᱼᱟ᱾ ᱟᱪᱪᱷᱟ, ᱱᱚᱜᱼᱚᱭ ᱨᱩᱣᱟᱹᱲᱚᱜ ᱡᱚᱦᱚᱜ, ᱱᱚᱜᱼᱚᱭ ᱡᱮ ᱱᱚᱰᱮ ᱠᱷᱚᱱ ᱥᱮᱸᱫᱽᱨᱟ ᱠᱚ ᱨᱩᱣᱟᱹᱲᱮᱱᱟ, ᱨᱩᱣᱟᱹᱲᱚᱜ ᱡᱚᱦᱚᱜ ᱫᱚ ᱪᱮᱫ ᱱᱤᱭᱚᱢ ᱠᱚ ᱢᱮᱱᱟᱜ ᱟᱠᱟᱫᱟ? ᱚᱱᱟ ᱢᱟ ᱟᱹᱜᱩ ᱠᱮᱫᱟ ᱠᱚ, ᱚᱱᱟ ᱢᱟ ᱟᱹᱜᱩᱢ ᱞᱟᱹᱭ ᱠᱮᱫ ᱛᱟᱵᱚᱱᱟ, ᱱᱚᱰᱮ ᱠᱷᱚᱱ ᱠᱚ ᱨᱩᱣᱟᱹᱲᱮᱱᱟ, ᱢᱮᱲᱦᱮᱫ ᱛᱤ ᱢᱮᱲᱦᱮᱫ ᱡᱟᱸᱜᱟ, ᱢᱚᱡᱽ ᱛᱮ ᱱᱟᱯᱟᱭ ᱛᱮᱠᱚ ᱨᱩᱣᱟᱹᱲᱮᱱᱟ᱾ ᱨᱩᱣᱟᱹᱲ ᱠᱟᱛᱮ ᱪᱮᱫ ᱠᱚ ᱪᱤᱠᱟᱹᱭᱟ? ᱦᱮᱸ, ᱱᱚᱣᱟ ᱴᱷᱮᱱ ᱟᱹᱰᱤᱜᱟᱱ, ᱤᱧ ᱫᱚ ᱡᱮᱦᱮᱛᱩ ᱡᱚᱛᱚ ᱥᱮᱨᱢᱟ ᱜᱮ ᱥᱮᱸᱫᱽᱨᱟᱧ ᱪᱟᱞᱟᱜᱼᱟ, ᱱᱚᱜᱼᱚᱭ ᱱᱤᱭᱟᱹ ᱥᱮᱨᱢᱟ ᱜᱷᱟᱞᱚᱜ ᱦᱚᱭᱛᱳ 32 ᱵᱚᱪᱷᱚᱨ ᱦᱟᱸᱜ ᱦᱩᱭᱩᱜ ᱠᱟᱱ ᱛᱤᱧᱟᱹ ᱥᱮᱸᱫᱽᱨᱟ ᱪᱟᱞᱟᱜ᱾ ᱛᱚ ᱢᱤᱫᱴᱟᱝ ᱤᱧ ᱧᱮᱞ ᱟᱠᱟᱫᱟ, ᱡᱟᱦᱟᱸᱭ ᱠᱚᱜᱮ ᱠᱚ ᱦᱤᱡᱩᱜᱼᱟ, ᱚᱱᱟ ᱡᱟᱦᱟᱸ ᱞᱩᱵᱩᱜ ᱯᱚᱴᱚᱢ ᱡᱟᱦᱟᱸ ᱠᱚ ᱟᱹᱜᱩ ᱛᱚᱨᱟ ᱟᱠᱟᱫᱟ, ᱚᱱᱟ ᱨᱮᱱᱟᱜ ᱫᱚ ᱱᱤᱭᱚᱢ ᱠᱟᱱᱟ, ᱧᱮᱞ ᱟᱠᱟᱫᱟᱹᱧ ᱜᱟᱰᱟ ᱠᱚᱨᱮ ᱠᱚ ᱡᱚᱢᱟ, ᱡᱮ ᱡᱟᱭ ᱡᱚᱢ ᱡᱚᱢ ᱠᱮᱫᱟᱭ, ᱵᱟᱫ ᱵᱟᱹᱠᱤ ᱥᱟᱨᱮᱡᱟᱜ ᱫᱚ ᱠᱤᱱᱛᱩ ᱠᱚ ᱜᱤᱰᱤ ᱦᱚᱴᱚ ᱠᱟᱜ ᱜᱮ᱾ ᱱᱚᱣᱟ ᱫᱚ ᱠᱤᱱᱛᱩ ᱮᱠᱟᱞ ᱞᱟᱹᱠᱛᱤ ᱫᱚ ᱵᱟᱝ ᱠᱟᱱᱟ᱾ ᱡᱟᱦᱟᱸᱭ ᱜᱮ ᱞᱩᱵᱩᱜ ᱯᱚᱴᱚᱢ, ᱞᱩᱵᱩᱜ ᱵᱚᱱ ᱟᱹᱜᱩ ᱛᱚᱨᱟᱭᱟ, ᱱᱚᱰᱮ ᱟᱢ ᱛᱤᱱᱟᱹᱜ ᱮᱢ ᱡᱚᱢ ᱠᱮᱫᱟ, ᱤᱱᱟᱹᱜ ᱜᱟᱱᱮᱢ ᱡᱚᱢ ᱠᱮᱫᱟ, ᱤᱱᱟᱹ ᱛᱟᱭᱚᱢ ᱡᱟᱦᱟᱸ ᱥᱟᱨᱮᱡᱚᱜ, ᱚᱱᱟ ᱫᱚ ᱠᱤᱱᱛᱩ ᱨᱩᱣᱟᱹᱲ ᱤᱫᱤ ᱞᱮᱠ ᱠᱟᱱᱟ ᱚᱲᱟᱜ ᱛᱮ᱾ ᱚᱲᱟᱜ ᱛᱮ ᱨᱩᱣᱟᱹᱲ ᱤᱫᱤ ᱠᱟᱛᱮᱫ, ᱚᱱᱮ ᱡᱮᱧ ᱨᱩᱣᱟᱹᱲ ᱦᱮᱡ ᱮᱱᱟ, ᱢᱮᱲᱦᱮᱫ ᱛᱤ ᱢᱮᱲᱦᱮᱫ ᱡᱟᱸᱜᱟ ᱮᱠᱫᱚᱢ ᱵᱤᱱᱟᱹ ᱛᱚᱦᱚᱫ ᱦᱟᱲᱟᱜ ᱠᱟᱛᱮᱧ ᱨᱩᱣᱟᱹᱲ ᱦᱮᱡ ᱮᱱᱟ, ᱚᱱᱟᱜᱮ ᱚᱸᱰᱮ ᱫᱚ ᱵᱚᱸᱜᱟ ᱯᱨᱚᱥᱟᱫᱽ ᱞᱮᱠᱟᱛᱮ ᱱᱚᱰᱮ ᱠᱷᱚᱱᱟᱜ ᱡᱟᱦᱟᱸ ᱵᱚᱸᱜᱟ ᱵᱩᱨᱩ ᱴᱷᱟᱶ ᱦᱚᱸᱛᱚ ᱟᱹᱪᱩᱨᱚᱜᱼᱟᱭ, ᱞᱮᱵᱮᱫᱟᱭ, ᱟᱫᱚ ᱚᱱᱮ ᱚᱱᱟ ᱜᱮ ᱚᱱᱟ ᱯᱨᱚᱥᱟᱫᱽ ᱦᱤᱥᱟᱹᱵ ᱛᱮ ᱚᱸᱰᱮ ᱪᱟᱞᱚᱜᱼᱟ᱾ ᱥᱟᱶ ᱥᱟᱶᱛᱮ ᱡᱩᱫᱤ ᱱᱚᱰᱮᱱᱟᱜ ᱡᱟᱦᱟᱸ ᱢᱟᱹᱱᱟᱱᱟᱜ ᱡᱟᱦᱟᱸ ᱵᱟᱦᱟ ᱦᱮᱱᱟᱜ ᱟᱠᱟᱫᱟ, ᱪᱟᱢᱯᱟ ᱵᱟᱦᱟ, ᱚᱱᱟ ᱪᱟᱢᱯᱟ ᱵᱟᱦᱟ ᱱᱚᱰᱮ ᱱᱤᱛᱚᱜ ᱫᱚ ᱮᱵᱮᱞᱮᱵᱮᱞ ᱧᱟᱢᱚᱜ ᱠᱟᱱ ᱜᱮᱭᱟ᱾ ᱚᱱᱟ ᱦᱚᱸ ᱥᱟᱶᱛᱮ ᱤᱫᱤ ᱛᱚᱨᱟ ᱠᱟᱛᱮᱫ, ᱡᱟᱦᱟᱸᱭ ᱡᱟᱦᱟᱸ ᱴᱷᱮᱱ ᱥᱟᱡᱟᱜ ᱢᱟᱪᱷᱟ ᱚᱱᱟ ᱠᱤᱱᱛᱩ ᱩᱱᱠᱩ ᱡᱟᱸᱜᱟ ᱠᱚ ᱟᱹᱨᱩᱵ ᱠᱚᱣᱟ᱾ ᱟᱹᱨᱩᱵ ᱯᱚᱨ ᱚᱱᱟ ᱠᱤᱱᱛᱩ ᱜᱚᱪᱷᱟ ᱨᱮ, ᱟᱛᱟᱝ ᱨᱮ ᱚᱱᱠᱟ ᱴᱷᱤᱠ ᱠᱟᱛᱮᱫ ᱠᱚ ᱪᱟᱞ ᱟᱠᱚᱣᱟ᱾ ᱟᱨ ᱡᱟᱦᱟᱸᱭ ᱨᱮᱱ ᱮᱨᱟ ᱵᱟᱹᱱᱩᱜ ᱠᱚᱣᱟ, ᱩᱱᱠᱩ ᱫᱚ ᱪᱮᱫ ᱠᱚ ᱪᱤᱠᱟᱹᱭᱟ? ᱦᱮᱸ, ᱡᱟᱦᱟᱸᱭ ᱨᱮᱱ ᱮᱨᱟ ᱵᱟᱹᱱᱩᱜ ᱠᱚᱣᱟ, ᱩᱱᱠᱩ ᱫᱚᱠᱚ ᱪᱟᱞᱟᱣᱮᱱ ᱜᱮ, ᱪᱟᱞᱟᱣ ᱠᱟᱛᱮᱫ ᱡᱩᱫᱤ ᱵᱮᱪᱮᱞᱟᱨ ᱵᱟᱹᱵᱩ ᱛᱮᱠᱚ ᱡᱩᱫᱤ ᱠᱚ ᱦᱤᱡᱩᱜᱼᱟ, ᱵᱮᱪᱮᱞᱟᱨ ᱵᱟᱹᱵᱩ ᱛᱮᱠᱚ ᱠᱚ ᱛᱟᱦᱮᱱ ᱠᱷᱟᱱ ᱫᱚ, ᱚᱱᱟ ᱴᱷᱮᱱ ᱫᱚ ᱦᱤᱞᱤ ᱥᱟᱹᱜᱟᱹᱭ ᱛᱮᱠᱚ, ᱦᱤᱞᱤ ᱛᱮᱠᱚ ᱡᱟᱸᱜᱟ ᱠᱚ ᱟᱹᱨᱩᱵ ᱠᱚᱣᱟ᱾ ᱟᱨ ᱩᱱᱤ ᱦᱚᱸ ᱡᱩᱫᱤ ᱵᱟᱝ ᱛᱟᱦᱮᱱ, ᱱᱤᱡᱮ ᱡᱟᱱᱟᱢ ᱮᱸᱜᱟᱛ ᱜᱮ ᱡᱟᱸᱜᱟᱭ ᱟᱹᱨᱩᱵᱮᱭᱟ᱾ ᱡᱟᱸᱜᱟ ᱟᱹᱨᱩᱵ ᱠᱟᱛᱮᱫ ᱡᱟᱦᱟᱸ ᱴᱷᱮᱱ ᱡᱟᱦᱟᱸ ᱢᱟᱪᱷᱟ, ᱡᱟᱦᱟᱸ ᱴᱷᱮᱱ ᱡᱚᱦᱟᱨ ᱦᱟᱛᱟᱣ ᱞᱮᱠ ᱠᱟᱱᱟ, ᱚᱸᱰᱮ ᱫᱚ ᱟᱡ ᱡᱚᱦᱟᱨᱮ ᱦᱟᱛᱟᱣᱟ᱾ ᱡᱟᱦᱟᱸᱭ ᱨᱮᱱ ᱡᱩᱫᱤ ᱵᱮᱪᱮᱞᱟᱨ ᱜᱤᱫᱽᱨᱟᱹ ᱠᱚ ᱛᱟᱦᱮᱱᱟ, ᱩᱱᱠᱩ ᱫᱚ ᱪᱟᱞᱟᱣ ᱠᱟᱛᱮ ᱡᱩᱫᱤ ᱦᱤᱞᱤ ᱛᱮᱠᱚ ᱠᱚ ᱛᱟᱦᱮᱱᱟ, ᱛᱟᱦᱚᱞᱮ ᱦᱤᱞᱤ ᱛᱮᱨᱟ ᱛᱟᱠᱚ ᱠᱚ ᱡᱟᱸᱜᱟ ᱠᱚ ᱟᱹᱨᱩᱵ ᱟᱫᱟᱜ ᱠᱟᱫ ᱠᱚᱜᱮ᱾ ᱟᱨ ᱚᱱᱠᱟᱛᱮ ᱮᱨᱯᱚᱨᱮ ᱡᱩᱫᱤ ᱦᱤᱞᱤ ᱛᱮᱦᱚᱸ ᱵᱟᱝ ᱠᱚ ᱛᱟᱦᱮᱱᱟ, ᱛᱟᱦᱚᱞᱮ ᱱᱤᱡᱮ ᱡᱟᱱᱟᱢ ᱮᱸᱜᱟᱛ ᱥᱮ ᱱᱤᱡᱮ ᱢᱤᱥᱨᱟᱛ, ᱤᱠᱟᱹᱧ ᱛᱟᱵᱚᱱ ᱯᱮ, ᱡᱟᱱᱟᱢ ᱢᱤᱥᱨᱟᱛ ᱫᱚ ᱵᱟᱝ, ᱢᱤᱥᱨᱟᱛ ᱥᱮ ᱫᱟᱹᱭ ᱛᱮᱠᱚ ᱠᱚ ᱛᱟᱦᱮᱱᱟ, ᱱᱩᱠᱩ ᱦᱚᱸ ᱡᱟᱸᱜᱟ ᱠᱚ ᱟᱹᱨᱩᱵ ᱠᱚᱣᱟ᱾ ᱡᱟᱸᱜᱟ ᱟᱹᱨᱩᱵ ᱠᱟᱛᱮᱫ, ᱚᱱᱟ ᱡᱟᱸᱜᱟ ᱟᱹᱨᱩᱵ ᱫᱟᱜ ᱫᱚ ᱵᱤᱥ ᱵᱤᱥᱥᱟᱹᱥ ᱠᱟᱛᱮᱫ ᱜᱮ ᱚᱱᱟ ᱫᱚ ᱥᱟᱛᱮ ᱥᱟᱹᱲᱤᱢ ᱨᱮᱠᱚ, ᱚᱱᱟ ᱴᱷᱮᱱ ᱠᱚ ᱟᱨᱮᱡ ᱨᱟᱠᱟᱵ ᱠᱟᱫ ᱜᱮ᱾ ᱦᱮᱸ, ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱡᱚᱦᱟᱨ ᱜᱮ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ᱾